ᱟᱵᱚ ᱢᱟ ᱦᱟᱸᱜ ᱛᱚ ᱵᱤᱨ ᱯᱟᱠᱟᱲ ᱨᱮ ᱛᱟᱦᱮᱱ ᱦᱚᱲ ᱠᱟᱱᱟ ᱵᱚᱱ, ᱦᱮᱸ ᱵᱟᱝ ᱥᱮ? ᱦᱳᱭ᱾ ᱡᱚ ᱵᱤᱞᱤ ᱥᱮᱸᱫᱽᱨᱟ ᱠᱟᱛᱮ ᱡᱚᱢ ᱨᱮᱱ ᱦᱚᱲ ᱠᱟᱱᱟ ᱵᱚ, ᱵᱟᱝ ᱥᱮ? ᱮᱠᱫᱚᱢ᱾ ᱟᱫᱚ ᱢᱮᱱᱠᱷᱟᱱ ᱪᱮᱫ ᱮᱢ ᱞᱟᱹᱭᱟ ᱢᱤᱥᱴᱟᱨ ᱡᱮᱨᱮ? ᱦᱚᱸ᱾ ᱤᱭᱟᱹ ᱱᱟᱦᱟᱜ ᱢᱟ ᱥᱚᱨᱠᱟᱨ ᱢᱟ ᱥᱮᱸᱫᱽᱨᱟ ᱢᱟᱭ ᱵᱚᱱᱫᱚᱭᱮᱫ ᱵᱚᱱᱫᱚᱭᱟ᱾ ᱥᱚᱨᱠᱟᱨ? ᱦᱮᱸ, ᱮ? ᱫᱷᱩᱨ, ᱚᱠᱚᱭ ᱵᱟᱭ ᱞᱟᱹᱭᱫᱟ? ᱱᱚᱣᱟ ᱫᱚ ᱰᱷᱚᱯ ᱠᱟᱛᱷᱟ ᱠᱟᱱᱟ ᱡᱷᱚᱛᱚ᱾ ᱤᱭᱟ, ᱥᱚᱨᱠᱟᱨ ᱢᱟ ᱦᱮᱸ ᱜᱮ᱾ ᱦᱚᱸ᱾ ᱟᱨ ᱱᱚᱛᱮ ᱱᱩᱠᱩ ᱤᱭᱟᱹ ᱠᱩᱲᱵᱤ ᱠᱚ? ᱦᱚᱸ᱾ ᱭᱟ, ᱠᱩᱲᱵᱤ ᱠᱚᱦᱚᱸ ᱫᱚᱢᱮ ᱠᱚ ᱡᱳᱨ ᱟᱠᱟᱫ ᱫᱚ ᱱᱚᱣᱟ ᱥᱮᱸᱫᱽᱨᱟ ᱵᱚᱱᱫᱚ ᱞᱟᱹᱜᱤᱫ᱾ ᱵᱟᱠᱚ ᱥᱮᱸᱫᱽᱨᱟ ᱦᱚᱪᱚ ᱟᱵᱚᱱᱟ᱾ ᱵᱟᱝ, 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 ᱵᱟᱝ᱾ ᱯᱩᱨᱟᱹ ᱠᱚ ᱵᱚᱱᱫᱚᱭᱮᱫᱟ, ᱟᱨ ᱵᱟᱝ ᱮᱢ ᱞᱟᱹᱭ ᱞᱮᱠᱷᱟᱱ ᱪᱤᱠᱟᱹᱧ ᱵᱟᱛᱟᱣᱟ? ᱱᱚᱣᱟ ᱫᱚ ᱡᱷᱚᱛᱚ ᱰᱷᱚᱯ ᱠᱟᱛᱷᱟ ᱠᱟᱱᱟ᱾ ᱭᱟ, ᱟᱸᱡᱚᱢ ᱢᱮ ᱛᱟᱦᱞᱮ, ᱪᱮᱫ ᱞᱮᱠᱟᱱ ᱰᱷᱚᱯ ᱥᱮ ᱵᱟᱝ ᱰᱷᱚᱯ ᱱᱟᱦᱟᱜ᱾ ᱦᱚᱸ᱾ ᱟᱸᱡᱚᱢ ᱢᱮ ᱱᱟᱦᱟᱜ ᱛᱟᱦᱞᱮ, ᱦᱮᱸ? ᱟᱪᱪᱷᱟ, ᱟᱪᱪᱷᱟ᱾ ᱟᱫᱚ ᱱᱟᱦᱟᱜ ᱟᱵᱚᱨᱮᱱ ᱥᱮᱸᱫᱽᱨᱟ ᱯᱟᱨᱜᱟᱱᱟ ᱵᱟᱵᱟ ᱠᱚ ᱥᱮ ᱵᱟᱝᱟ? ᱦᱚᱸ᱾ ᱦᱟᱱᱮ ᱥᱮᱸᱫᱽᱨᱟ ᱠᱚ ᱱᱮᱰᱟ ᱠᱮᱜᱼᱟ ᱵᱷᱩᱡᱩᱰᱤ ᱵᱤᱨ᱾ ᱵᱷᱩᱡᱩᱰᱤ? ᱵᱷᱩᱡᱩ ᱵᱤᱨ, ᱦᱳᱭ᱾ ᱦᱚᱸ, ᱦᱚᱸ, ᱦᱚᱸ᱾ ᱵᱷᱩᱡᱩᱰᱤᱭᱟ᱾ ᱦᱳᱭ, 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 ᱦᱳᱭ᱾ ᱟᱫᱚ ᱱᱟᱦᱟᱜ ᱚᱸᱰᱮ ᱢᱟ ᱟᱹᱰᱤ ᱥᱮᱬᱟ ᱥᱮᱬᱟ ᱥᱩᱠᱨᱤ ᱦᱮᱱᱟᱜ ᱠᱚᱣᱟ ᱥᱮ? ᱦᱳᱭ, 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 ᱦᱳᱭ᱾ ᱟᱫᱚ ᱱᱟᱦᱟᱜ ᱱᱮᱰᱟ ᱠᱮᱫ ᱠᱷᱟᱱ ᱠᱚ, ᱦᱟᱹᱱᱤ ᱰᱷᱚᱵᱮ ᱛᱮᱞᱤᱧ ᱤᱭᱟᱹ᱾ ᱦᱚᱸ, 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 ᱰᱷᱚᱵᱮ ᱛᱟᱹᱵᱤᱱ᱾ ᱦᱳᱭ, ᱪᱮᱫ ᱞᱮᱠᱟ ᱫᱚᱢᱮ ᱞᱤᱧ ᱜᱟᱛᱮᱭᱟ ᱥᱮ? ᱦᱳᱭ, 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 ᱦᱳᱭ᱾ ᱟᱫᱚ ᱱᱟᱦᱟᱜ ᱩᱱᱤ ᱫᱚ ᱥᱮᱸᱫᱽᱨᱟ ᱥᱮᱫ ᱫᱚ ᱟᱹᱰᱤ ᱡᱩᱞᱩᱝᱟ, ᱦᱮᱸ᱾ ᱟᱪᱪᱷᱟ, ᱟᱪᱪᱷᱟ᱾ ᱵᱩᱡᱷᱟᱹᱣ ᱠᱮᱜᱼᱟᱢ? ᱦᱮᱸ, ᱦᱮᱸ᱾ ᱟᱫᱚ ᱱᱟᱦᱟᱜ ᱥᱮᱸᱫᱽᱨᱟ ᱪᱟᱞᱟᱜ ᱢᱟᱲᱟᱝ ᱦᱤᱞᱳᱜ ᱥᱮ ᱵᱟᱝᱟ, ᱦᱮᱸ, ᱤᱧ ᱴᱷᱮᱱᱮ ᱦᱮᱡ ᱮᱱᱟ᱾ ᱟᱪᱪᱷᱟ, ᱟᱪᱪᱷᱟ᱾ ᱰᱷᱚᱵᱮ᱾ ᱢᱟᱱᱮ ᱦᱮᱡ ᱫᱚᱦᱚᱭᱮᱱᱟᱭ? ᱦᱳᱭ᱾ ᱟᱫᱚᱭ ᱢᱤᱛᱟᱹᱧ ᱠᱟᱱᱟ ᱥᱤᱸᱜᱟᱹᱲ ᱵᱮᱲᱟ, ᱦᱮᱸ᱾ ᱦᱚᱸ᱾ ᱰᱷᱮᱬᱮ ᱫᱟᱫᱟ, ᱤᱭᱟᱹ ᱜᱟᱯᱟ ᱱᱟᱦᱟᱜ ᱫᱤᱥᱩᱣᱟᱹ ᱠᱚ ᱪᱟᱞᱟᱜ ᱠᱟᱱᱟ ᱥᱮᱸᱫᱽᱨᱟ ᱵᱷᱩᱡᱩᱰᱤ᱾ ᱟᱫᱚ ᱱᱟᱦᱟᱜ ᱟᱞᱟᱝ ᱦᱚᱸᱞᱟᱝ ᱪᱟᱞᱟᱜᱼᱟ, ᱦᱮᱸ ᱥᱮ? ᱟᱪᱪᱷᱟ᱾ ᱟᱫᱚ ᱞᱮ, ᱦᱮᱸᱭᱟ, ᱛᱟᱦᱞᱮ ᱡᱚᱠᱷᱚᱱᱮᱢ ᱦᱮᱡ ᱟᱠᱟᱱᱟ, ᱞᱟᱹᱭᱮᱫ ᱠᱷᱟᱱᱮᱢ ᱪᱟᱞᱟᱜ ᱟᱞᱟᱝ᱾ ᱦᱚᱸ, ᱦᱚᱸ᱾ ᱟᱫᱚ ᱱᱟᱦᱟᱜ ᱱᱚᱝᱠᱟ ᱞᱤᱧ ᱨᱚᱯᱚᱲ ᱵᱟᱲᱟᱭᱮᱱᱟ᱾ ᱟᱪᱪᱷᱟ᱾ ᱟᱫᱚ ᱱᱟᱦᱟᱜ ᱟᱨᱚ ᱠᱟᱹᱡ ᱞᱤᱧ ᱨᱚᱯᱚᱲ ᱧᱚᱜᱚᱜ ᱠᱟᱱᱟ᱾ ᱮᱭᱟ, ᱢᱤᱛᱟᱹᱧ ᱠᱟᱱᱟ, ᱤᱭᱟᱹᱭᱟ, ᱰᱷᱮᱬᱮ ᱫᱟᱫᱟ, ᱦᱚᱸ᱾ ᱭᱟ, ᱤᱧ ᱫᱚ ᱫᱚᱢᱮᱧ ᱡᱟᱹᱯᱤᱫᱟ ᱦᱟᱸᱜ, ᱵᱩᱡᱷᱟᱹᱣ ᱠᱮᱜᱼᱟᱢ? ᱟᱪᱪᱷᱟ, ᱟᱪᱪᱷᱟ᱾ ᱟᱢ ᱫᱚ ᱠᱟᱹᱴᱤᱡ ᱪᱮᱴᱷᱟ ᱧᱚᱜ ᱡᱟᱹᱯᱤᱫ ᱢᱮ᱾ ᱦᱚᱸ᱾ ᱦᱮᱸ, ᱡᱚᱠᱷᱚᱱ ᱱᱟᱜ ᱥᱤᱢ ᱨᱟᱜ ᱢᱟᱨᱟᱜ ᱨᱟᱜ ᱛᱮ ᱥᱟᱠᱣᱟ ᱠᱚ ᱥᱟᱰᱮᱭᱟ, ᱴᱟᱢᱟᱠ ᱠᱚ ᱥᱟᱰᱮᱭᱟ ᱥᱮ ᱵᱟᱝᱟ? ᱦᱚᱸ᱾ ᱱᱚᱣᱟ ᱟᱛᱮᱱ ᱧᱚᱜ ᱛᱟᱞᱟᱝ ᱢᱮ᱾ ᱟᱪᱪᱷᱟ, ᱟᱪᱪᱷᱟ᱾ ᱟᱸᱡᱚᱢ ᱞᱮᱠᱷᱟᱱ ᱜᱮ ᱱᱟᱢ ᱱᱟᱜ ᱮᱠᱫᱚᱢ ᱦᱟᱹᱭ ᱯᱷᱟᱹᱭ ᱦᱚᱦᱚᱣᱟᱹᱧ ᱢᱮ ᱟᱨ ᱮᱠᱫᱚᱢ ᱟᱞᱟᱝ ᱦᱚᱸ ᱥᱮᱸᱫᱽᱨᱟ ᱞᱟᱝ ᱩᱴᱷᱟᱹᱜᱼᱟ᱾ ᱟᱪᱪᱷᱟ, ᱟᱪᱪᱷᱟ᱾ ᱵᱩᱡᱷᱟᱹᱣ ᱠᱮᱜᱼᱟᱢ? ᱦᱚᱸ᱾ ᱟᱫᱚ ᱱᱟᱦᱟᱜ ᱱᱚᱝᱠᱟ ᱞᱤᱧ ᱜᱟᱞᱢᱟᱨᱟᱣ ᱵᱟᱲᱟᱭᱮᱱ ᱛᱮ ᱟᱫᱚ ᱞᱤᱧ ᱡᱟᱹᱯᱤᱫ ᱠᱮᱜᱼᱟ᱾ ᱟᱪᱪᱷᱟ᱾ ᱵᱩᱡᱷᱟᱹᱣ ᱠᱮᱫᱟᱢ? ᱦᱳᱭ᱾ ᱟᱫᱚ ᱞᱤᱧ ᱡᱟᱹᱯᱤᱫ ᱠᱮᱫ ᱠᱷᱟᱱ ᱪᱮᱫ ᱮᱢ ᱞᱟᱹᱭᱟ ᱥᱮ ᱵᱟᱝ ᱭᱟ ᱢᱤᱥᱴᱟᱨ ᱡᱮᱨᱮ? ᱦᱚᱸ᱾ ᱭᱟ, ᱮᱢᱚᱱ ᱞᱤᱧ ᱡᱟᱹᱯᱤᱫ ᱠᱮᱫᱟ, ᱮᱠᱫᱚᱢ ᱟᱹᱰᱤ ᱵᱟᱹᱥᱭᱟᱹᱢ ᱞᱤᱧ ᱵᱮᱨᱮᱫ ᱠᱟᱱ ᱫᱚᱭᱟ᱾ ᱟᱹᱰᱤᱭᱟᱹ ᱵᱟᱹᱥᱭᱟᱹᱢ? ᱦᱮᱸ, ᱦᱮᱸ᱾ ᱟᱫᱚ ᱵᱤᱱ ᱪᱟᱞᱟᱣ ᱮᱱᱟ ᱟᱹᱰᱤᱭᱟᱹ ᱵᱟᱹᱥᱭᱟᱹᱢ ᱜᱮ? ᱪᱮᱫ ᱞᱮᱠᱟᱨᱮᱢ ᱪᱟᱞᱟᱜᱼᱟ? ᱡᱷᱚᱛᱚ ᱠᱚ ᱵᱟᱹᱜᱤ ᱪᱟᱵᱟᱣᱟᱫ ᱞᱤᱧᱟ᱾ ᱤ ᱵᱟᱵᱟ᱾ ᱵᱟᱹᱞᱤᱧ ᱪᱟᱞᱟᱣ ᱫᱟᱲᱮᱭᱟᱫᱟ᱾ ᱛᱟᱺᱜᱤ ᱠᱟᱢᱟ ᱟᱹᱵᱤᱱ ᱡᱩᱫᱤ ᱟᱹᱰᱤᱭᱟᱹ ᱵᱟᱹᱥᱭᱟᱹᱢ ᱦᱟᱹᱨᱤᱡ ᱵᱤᱱ ᱡᱟᱹᱯᱤᱫᱟ᱾ ᱦᱮᱸ, ᱢᱟᱥᱮ ᱤᱧ ᱦᱚᱸ ᱵᱟᱹᱧ ᱵᱮᱨᱮᱫ ᱫᱟᱲᱮᱭᱟᱫᱟ ᱟᱨ ᱰᱷᱚᱵᱮ ᱦᱚᱸ ᱵᱟᱭ ᱵᱮᱨᱮᱫ ᱞᱮᱱᱟ᱾ ᱤ ᱵᱟᱵᱟ᱾ ᱟᱫᱚ ᱰᱷᱚᱵᱮ ᱫᱚᱭᱟ ᱫᱚᱢᱮ ᱜᱮ ᱟᱯᱥᱳᱥ ᱮᱱᱟ᱾ ᱦᱚᱸ, ᱦᱚᱸ᱾ ᱦᱮᱸ, ᱫᱚᱢᱮ ᱪᱟᱞᱟᱜ ᱥᱟᱱᱟ ᱞᱮᱫᱮᱭᱟ ᱥᱮ᱾ ᱦᱮᱸ, ᱵᱟᱠᱷᱟᱡ᱾ ᱟᱫᱚᱭ ᱢᱤᱛᱟᱹᱧ ᱠᱟᱱᱟ, "ᱤᱭᱟᱹ ᱰᱷᱮᱬᱮ ᱫᱟᱫᱟ ᱢᱟᱥᱮ, ᱭᱟ, ᱤᱧ ᱫᱚ ᱥᱮᱸᱫᱽᱨᱟ ᱪᱟᱞᱟᱜ ᱫᱚᱢᱮ ᱥᱟᱱᱟ ᱞᱤᱫᱤᱧ ᱛᱟᱦᱮᱸᱫᱼᱟ᱾ ᱟᱫᱚ ᱱᱟ ᱢᱟᱥᱮ ᱮᱱᱛᱮ ᱥᱮᱸᱫᱽᱨᱟ ᱪᱟᱞᱟᱜ ᱨᱟᱹᱥᱠᱟᱹ ᱮᱱᱛᱮ ᱚᱠᱟᱨᱤᱧ ᱢᱮᱴᱟᱣ ᱛᱤᱧᱟ?" ᱦᱮᱸ, ᱦᱮᱸ᱾ ᱟᱫᱚᱧ ᱢᱮᱛᱟᱭ ᱠᱟᱱᱟ, ᱞᱮ, ᱤᱭᱟᱹ, ᱡᱟᱠ ᱡᱟᱦᱟᱸ ᱟᱠᱟᱱ ᱜᱮ, ᱦᱮᱸ ᱥᱮ᱾ ᱦᱚᱸ᱾ ᱩᱱᱠᱩ ᱫᱚ ᱱᱟᱦᱟᱜ ᱵᱷᱩᱡᱩᱰᱤ ᱵᱤᱨ ᱨᱮ ᱥᱮᱬᱟ ᱥᱮᱬᱟ ᱥᱩᱠᱨᱤ ᱠᱚ ᱥᱮᱸᱫᱽᱨᱟ ᱠᱚᱣᱟ᱾ ᱟᱪᱪᱷᱟ, ᱟᱪᱪᱷᱟ᱾ ᱦᱮᱸ, ᱟᱞᱟᱝ ᱫᱚ ᱱᱟᱦᱟᱜ ᱱᱚᱣᱟ ᱵᱟᱲᱜᱮ ᱞᱟᱛᱟᱨ ᱠᱚᱨᱮ ᱜᱮ ᱱᱟᱦᱟᱜ ᱥᱟᱨᱜᱟ ᱠᱚ, ᱛᱳᱲ ᱠᱚ, ᱱᱩᱠᱩ ᱠᱚ ᱥᱮᱸᱫᱽᱨᱟ ᱵᱟᱲᱟ ᱠᱟᱛᱮ ᱜᱮ ᱱᱟᱦᱟᱜ ᱟᱞᱟᱝᱟᱜ ᱥᱮᱸᱫᱽᱨᱟ ᱨᱟᱹᱥᱠᱟᱹ ᱫᱚᱞᱟᱝ ᱢᱮᱴᱟᱣᱟ᱾ ᱟᱪᱪᱷᱟ, ᱟᱪᱪᱷᱟ, ᱟᱪᱪᱷᱟ᱾ ᱟᱫᱚ ᱱᱟᱦᱟᱜ ᱱᱚᱝᱠᱟ ᱞᱤᱧ ᱨᱚᱯᱚᱲ ᱵᱟᱲᱟᱭᱮᱱᱟ᱾ ᱦᱚᱸ, ᱦᱚᱸ᱾ ᱟᱫᱚ ᱱᱟᱦᱟᱜ ᱴᱷᱤᱠ ᱜᱮᱭᱟ ᱛᱟᱦᱞᱮ᱾ ᱟᱫᱚ ᱱᱟᱦᱟᱜ ᱵᱟᱹᱥᱭᱟᱹᱢ ᱵᱮᱲᱟ ᱱᱟᱦᱟᱜ ᱫᱟᱠᱟ ᱠᱚᱞᱤᱧ ᱡᱚᱢ ᱵᱟᱲᱟ ᱠᱮᱫ ᱛᱮ ᱟᱫᱚ ᱱᱟᱦᱟᱜ ᱵᱟᱲᱜᱮ ᱞᱟᱛᱟᱨ ᱥᱮᱸᱫᱽᱨᱟ ᱞᱤᱧ ᱩᱴᱷᱟᱹᱣ ᱮᱱᱟ᱾ ᱟᱪᱪᱷᱟ᱾ ᱵᱟᱲᱜᱮ ᱞᱟᱛᱟᱨ ᱨᱮᱭᱟᱜ᱾ ᱦᱚᱸ, ᱦᱚᱸ, ᱦᱚᱸ᱾ ᱟᱫᱚ ᱱᱟᱦᱟᱜ ᱪᱮᱫ ᱮᱢ ᱞᱟᱹᱭᱟ ᱢᱤᱥᱴᱟᱨ ᱡᱮᱨᱮ? ᱦᱚᱸ᱾ ᱭᱟ, ᱵᱟᱲᱜᱮ ᱞᱟᱛᱟᱨ ᱥᱮᱸᱫᱽᱨᱟ ᱥᱮᱸᱫᱽᱨᱟ ᱛᱮ ᱥᱮ ᱵᱟᱝᱟ, ᱮᱠᱫᱚᱢ ᱦᱟᱱᱟ ᱦᱟᱱᱮ ᱠᱩᱲᱵᱤ ᱯᱟᱲᱟ ᱥᱮᱫ ᱞᱤᱧ ᱪᱟᱞᱟᱣ ᱮᱱᱟ᱾ ᱵᱟᱵᱟ, ᱦᱟᱱᱛᱮ ᱵᱤᱱ ᱯᱟᱨᱚᱢ ᱟᱠᱟᱱᱟ? ᱤᱭᱟᱹ, ᱦᱳᱭ᱾ ᱟᱫᱚ ᱱᱟᱦᱟᱜ ᱚᱱᱛᱮ ᱞᱤᱧ ᱯᱟᱨᱚᱢ ᱤᱫᱤᱭᱮᱱ ᱠᱷᱟᱱ, ᱦᱚᱸ᱾ ᱟᱫᱚ ᱱᱟᱦᱟᱜ ᱢᱤᱫᱴᱟᱝ ᱠᱷᱤᱡᱩᱨ ᱫᱟᱨᱮ ᱨᱮ ᱥᱮ ᱵᱟᱝᱟ, ᱦᱮᱸ? ᱦᱚᱸ᱾ ᱭᱟ, ᱢᱤᱫᱴᱟᱝ ᱛᱳᱲ ᱥᱮ, ᱦᱮᱸ? ᱦᱳᱭ᱾ ᱭᱟ, ᱦᱟᱱᱟ ᱵᱷᱟᱨᱞᱤ, ᱱᱚᱣᱟ ᱵᱷᱟᱨᱞᱤ᱾ ᱟᱪᱪᱷᱟ᱾ ᱠᱟᱛᱮ ᱪᱩᱲᱩ, ᱪᱩᱲᱩ, ᱭᱟᱭ ᱫᱚᱱᱮᱜᱼᱟ᱾ ᱪᱩᱲᱩ, ᱪᱩᱲᱩ᱾ ᱦᱮᱸ, ᱦᱮᱸ᱾ ᱦᱚᱸ, ᱦᱚᱸ, ᱦᱚᱸ᱾ ᱟᱫᱚᱭ ᱫᱚᱱᱮᱫ ᱠᱷᱟᱱ ᱥᱮ ᱵᱟᱝᱟ, ᱦᱚᱸ᱾ ᱰᱷᱚᱵᱮ ᱫᱚ ᱫᱚᱢᱮ ᱡᱩᱞᱩᱝᱟᱭ ᱥᱮ᱾ ᱰᱷᱚᱵᱮ? ᱦᱮᱸ, ᱦᱮᱸ᱾ ᱦᱚᱸ᱾ ᱜᱟᱛᱮ ᱮᱢᱚᱱᱮ ᱠᱷᱟᱹᱰᱭᱟᱹᱜ ᱞᱮᱫᱮᱭᱟ, ᱮᱠᱫᱚᱢᱮ ᱠᱷᱟᱹᱰᱭᱟᱹᱜ ᱧᱩᱨ ᱩᱛᱟᱹᱨ ᱠᱮᱫᱮᱭᱟ᱾ ᱧᱩᱨ ᱩᱛᱟᱹᱨ? ᱦᱮᱸ, ᱧᱩᱨ ᱠᱮᱫᱮ ᱠᱷᱟᱱ ᱤᱧ ᱦᱚᱸ ᱟᱜ ᱠᱷᱟᱲᱟ ᱛᱤᱧ ᱫᱟᱞ ᱵᱟᱲᱟ ᱠᱮᱫᱮᱭᱟ, ᱜᱟᱛᱮ ᱞᱟᱯᱟᱴ ᱞᱩᱯᱩᱴ, ᱞᱟᱯᱟᱴ ᱞᱩᱯᱩᱴ᱾ ᱦᱮᱸ, ᱵᱟᱹᱞᱤᱧ ᱫᱟᱞ ᱜᱚᱡ ᱫᱟᱲᱮᱭᱟᱫᱮᱭᱟ᱾ ᱟᱪᱪᱷᱟ᱾ ᱜᱟᱛᱮ ᱫᱚᱢᱮ ᱫᱟᱹᱲ ᱠᱮᱫ, ᱮᱠᱫᱚᱢ ᱫᱟᱹᱲ ᱫᱮᱡ ᱩᱛᱟᱹᱨ ᱮᱱᱟᱭ ᱞᱩᱯᱩᱝ ᱫᱟᱨᱮ ᱨᱮ᱾ ᱞᱩᱯᱩᱝ ᱫᱟᱨᱮ? ᱮᱠᱫᱚᱢ ᱞᱩᱯᱩᱝ ᱫᱟᱨᱮ ᱫᱮᱡ ᱮᱱᱟᱭ᱾ ᱟᱪᱪᱷᱟ᱾ ᱟᱫᱚ ᱜᱟᱛᱮ ᱫᱮᱡ ᱮᱱ ᱠᱷᱟᱱ, ᱦᱮᱸ᱾ ᱪᱟᱦᱟᱵ ᱠᱟᱛᱮ ᱵᱤᱱ ᱠᱚᱭᱚᱜ ᱟᱠᱟᱫᱮᱭᱟ? ᱭᱟ, ᱟᱸᱡᱚᱢ ᱢᱮᱥᱮ ᱱᱟᱦᱟᱜ, ᱦᱮᱸ᱾ ᱟᱫᱚ ᱱᱟᱦᱟᱜ ᱰᱷᱮᱞᱟ ᱠᱚᱛᱮ ᱫᱚᱢᱮ ᱞᱤᱧ ᱪᱟᱯᱟᱫ ᱮ ᱠᱟᱱᱟ᱾ ᱟᱪᱪᱷᱟ, ᱟᱪᱪᱷᱟ, ᱟᱪᱪᱷᱟ᱾ ᱟᱫᱚ ᱱᱟᱦᱟᱜ ᱤᱧ ᱢᱟ ᱪᱷᱳᱴᱳ ᱞᱳᱠ ᱥᱮ᱾ ᱦᱚᱸ, ᱦᱚᱸ, ᱦᱚᱸ᱾ ᱵᱟᱭᱟ, ᱪᱷᱳᱴᱳ ᱞᱳᱠ ᱫᱚ ᱵᱟᱝ᱾ ᱭᱟ, ᱢᱟᱱᱮ ᱥᱟᱭᱤᱡ ᱛᱮ ᱪᱷᱳᱴᱳ, ᱵᱩᱡᱷᱟᱹᱣ ᱚ, ᱢᱟᱱᱮ ᱠᱮᱜᱼᱟ? ᱥᱟᱭᱤᱡ ᱪᱷᱳᱴᱳ᱾ ᱥᱟᱭᱤᱡ, ᱥᱟᱭᱤᱡ, ᱦᱳᱭ᱾ ᱟᱪᱪᱷᱟ, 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 ᱟᱪᱪᱷᱟ᱾ ᱦᱳᱭ᱾ ᱟᱫᱚ ᱱᱟᱦᱟᱜ ᱵᱟᱹᱧ ᱪᱟᱯᱟᱫ ᱫᱟᱲᱮᱭᱟᱭ ᱠᱟᱱ ᱠᱷᱟᱱ, ᱦᱚᱸ᱾ ᱟᱫᱚ ᱰᱷᱚᱵᱮ ᱢᱤᱛᱟᱹᱧ ᱠᱟᱱᱟᱭ, "ᱤᱭᱟᱹ, ᱰᱷᱮᱬᱮ ᱫᱟᱫᱟ, ᱭᱟ, ᱫᱩᱥᱮ ᱦᱟᱹᱱᱤ, ᱤᱭᱟᱹ, ᱠᱩᱲᱵᱤ ᱵᱟᱹᱦᱩ ᱛᱟᱠᱚ ᱴᱷᱮᱱ ᱪᱟᱞᱟᱜ ᱢᱮ, ᱚᱱᱟ ᱰᱟᱝ ᱟᱹᱜᱩᱭ ᱛᱟᱠᱚ ᱢᱮ, ᱦᱚᱸ᱾ ᱱᱩᱭ ᱫᱚ ᱡᱟᱦᱟᱸ ᱞᱮᱠᱟ ᱛᱮᱞᱟᱝ ᱜᱚᱡᱮ ᱜᱮᱭᱟ᱾" ᱟᱪᱪᱷᱟ, ᱟᱪᱪᱷᱟ᱾ ᱟᱫᱚᱧ ᱢᱮᱛᱟᱭ ᱠᱟᱱᱟ, "ᱤᱭᱟᱹ, ᱭᱟ, ᱭᱟ, ᱩᱱᱠᱩ ᱫᱚᱠᱚ ᱠᱩᱲᱵᱤ ᱠᱟᱱ ᱫᱚ, ᱪᱮᱫ ᱞᱮᱠᱟ ᱫᱚ ᱤᱧ ᱫᱩᱧ ᱠᱚᱭ ᱠᱚᱣᱟ, ᱚᱦᱚᱧ ᱠᱚᱭ ᱠᱮᱠᱚᱣᱟ, ᱟᱢ ᱜᱮ ᱪᱟᱞᱟᱜ ᱛᱟᱞᱟᱝ ᱢᱮ ᱫᱩ᱾" ᱫᱮᱡ, ᱪᱟᱯᱟᱫ ᱦᱚᱸ ᱵᱟᱭ ᱪᱟᱯᱟᱫ ᱫᱟᱲᱮᱭᱟᱜᱼᱟ ᱟᱨ ᱥᱮᱱ ᱦᱚᱸ ᱵᱟᱭ ᱥᱮᱱᱚᱜᱼᱟ᱾ ᱦᱚᱸ᱾ ᱪᱟᱞᱟᱜ ᱢᱮ ᱫᱩ ᱟᱢ ᱜᱮ᱾ ᱟᱪᱪᱷᱟ, ᱟᱪᱪᱷᱟ᱾ ᱭᱟ, ᱱᱚᱝᱠᱟ ᱫᱚᱢᱮ ᱨᱳᱦᱮᱫ ᱤᱧ ᱠᱟᱱᱟ᱾ ᱮ ᱵᱟᱵᱟ᱾ ᱟᱫᱚ ᱞᱤᱧ ᱪᱮᱫ ᱞᱮᱠᱟᱭᱟ, ᱞᱟᱹᱭ ᱟᱠᱚᱣᱟ᱾ ᱱᱚᱣᱟ ᱢᱟ ᱠᱟᱛᱷᱟ ᱠᱟᱱ ᱜᱮᱭᱟ, ᱩᱱᱠᱩ ᱢᱟ ᱠᱩᱲᱵᱤ ᱥᱮ᱾ ᱦᱮᱸ, ᱟᱫᱚ ᱞᱤᱧ ᱢᱮᱛᱟ ᱠᱚᱣᱟ, ᱭᱟ, ᱵᱩᱫᱤ ᱟᱠᱚ ᱢᱮᱥᱮ᱾ ᱟᱪᱪᱷᱟ, ᱵᱳᱫᱤ᱾ ᱦᱳᱭ, ᱦᱳᱭ᱾ ᱟᱫᱚ ᱱᱟᱦᱟᱜ ᱛᱟᱦᱞᱮ ᱴᱷᱤᱠ ᱜᱮᱭᱟ, ᱟᱫᱚᱧ ᱪᱟᱞᱟᱜ ᱠᱟᱱᱟ ᱞᱟᱹᱭ ᱞᱟᱹᱭ ᱛᱮ᱾ ᱦᱚᱸ᱾ ᱵᱳᱫᱤ, ᱵᱳᱫᱤ, ᱵᱳᱫᱤ᱾ ᱦᱚᱸ, ᱵᱳᱫᱤ᱾ ᱞᱟᱹᱭ ᱞᱟᱹᱭ ᱛᱤᱧ ᱪᱟᱞᱟᱜ ᱠᱟᱱᱟ ᱱᱟᱦᱟᱜ᱾ ᱳᱫᱤ, ᱳᱫᱤ᱾ ᱦᱳᱭ, ᱟᱫᱚᱧ ᱧᱮᱞᱟ ᱥᱟᱹᱨᱤ ᱜᱮ ᱢᱤᱫᱴᱟᱝ ᱠᱟᱛᱮ ᱢᱟᱨᱟᱝ ᱩᱛᱟᱹᱨ ᱰᱟᱝ ᱭᱟ ᱟᱱᱟᱠ ᱠᱚ ᱵᱮᱱᱟᱣ ᱟᱠᱟᱫ᱾ ᱵᱳᱫᱤ ᱛᱟᱠᱚ᱾ ᱦᱳᱭ ᱭᱟ᱾ ᱟᱪᱪᱷᱟ᱾ ᱟᱱᱟᱠ ᱠᱚ ᱵᱮᱱᱟᱣ ᱠᱟᱫ, ᱛᱟᱦᱞᱮ ᱱᱚᱣᱟ ᱛᱮᱫᱚ ᱱᱟᱦᱟᱜ ᱮ ᱥᱮᱴᱮᱨᱚᱜᱼᱟ᱾ ᱦᱚᱸ, ᱦᱚᱸ᱾ ᱟᱫᱚ ᱱᱚᱣᱟ ᱜᱮ ᱠᱚᱭ ᱠᱟᱛᱮᱧ ᱤᱫᱤ ᱠᱚᱣᱟ᱾ ᱟᱪᱪᱷᱟ, ᱟᱪᱪᱷᱟ᱾ ᱤᱫᱤᱭᱟᱹᱧ, ᱵᱩᱡᱷᱟᱹᱣ ᱠᱮᱜᱼᱟ? ᱦᱚᱸ, ᱦᱚᱸ᱾ ᱛᱟᱦᱞᱮ ᱱᱚᱣᱟ ᱛᱮᱫᱚ ᱱᱟᱦᱟᱜ ᱟᱹᱞᱤᱧ ᱜᱮᱛᱚᱞᱤᱧ ᱦᱩᱲᱩᱝ ᱜᱮᱭᱟ, ᱱᱚᱣᱟ ᱛᱮᱫᱚ ᱮᱠᱫᱚᱢᱮ ᱥᱮᱴᱮᱨᱚᱜ ᱠᱟᱱ ᱜᱮᱭᱟ᱾ ᱦᱚᱸ, ᱦᱚᱸ᱾ ᱟᱫᱚ ᱱᱟᱦᱟᱜ ᱠᱟᱛᱮᱧ ᱧᱮᱞᱟ, ᱚᱠᱚᱭ ᱦᱚᱸ ᱭᱟ ᱠᱚᱭᱚᱜ ᱵᱟᱲᱟᱭᱮᱫ ᱠᱚᱣᱟᱧ ᱜᱚᱴᱟ᱾ ᱦᱚᱸ᱾ ᱮᱱᱠᱷᱟᱱ ᱫᱚ ᱚᱠᱚᱭ ᱦᱚᱸ ᱜᱮ ᱵᱟᱹᱧ ᱧᱮᱞ ᱧᱟᱢᱮᱫ ᱠᱚᱫᱚ᱾ ᱮ ᱵᱟᱵᱟ᱾ ᱛᱟᱦᱞᱮ ᱠᱟᱛᱮ ᱵᱟᱝ ᱠᱚᱭ ᱠᱟᱛᱮ ᱫᱚ ᱪᱮᱫ ᱞᱮᱠᱟᱢ ᱤᱫᱤᱭᱟ? ᱪᱮᱫ ᱪᱚ ᱪᱮᱫ ᱱᱟᱦᱟᱜ ᱠᱚ ᱞᱟᱹᱭᱟ᱾ ᱵᱟᱠᱷᱟᱱ ᱦᱚᱲᱟᱜ ᱟᱹᱛᱩ ᱨᱮᱱᱟᱜ᱾ ᱦᱮᱸ, ᱦᱮᱸ᱾ ᱟᱫᱚ ᱱᱟᱦᱟᱜ ᱠᱟᱛᱷᱟ ᱦᱟᱱᱮ ᱠᱩᱰᱟᱹᱢ ᱥᱮᱫ ᱤᱧ ᱥᱮᱱ ᱮᱱᱟ᱾ ᱞᱤᱧ ᱯᱟᱞᱮ ᱱᱚᱛᱮ ᱨᱮ ᱦᱮᱱᱟᱜ ᱟᱠᱟᱫ ᱠᱚᱜᱮᱭᱟ᱾ ᱠᱚᱭᱚᱜ ᱵᱟᱲᱟᱭᱮᱫ ᱠᱚᱣᱟ᱾ ᱟᱫᱚᱧ ᱧᱮᱞᱮ ᱠᱟᱱᱟ, ᱩᱱᱤ ᱢᱤᱫᱴᱮᱱ ᱠᱩᱲᱵᱤ ᱵᱟᱹᱦᱩ ᱱᱟᱦᱟᱜ ᱠᱩᱰᱟᱹᱢ ᱥᱮᱫ ᱨᱮ ᱰᱟᱝᱨᱤ ᱜᱚᱲᱟ ᱛᱟᱠᱚ, ᱵᱩᱡᱷᱟᱹᱣ? ᱦᱚᱸ, ᱦᱚᱸ᱾ ᱜᱟᱛᱮ ᱜᱚᱲᱟᱭ ᱡᱚᱡᱚᱜ ᱠᱟᱱᱟ᱾ ᱜᱚᱲᱟ? ᱦᱳᱭ᱾ ᱟᱪᱪᱷᱟ᱾ ᱟᱫᱚ ᱞᱤᱧ ᱦᱟᱯᱮ ᱱᱩᱭ ᱜᱤᱧ ᱠᱚᱭ ᱞᱮᱜᱮ᱾ ᱟᱫᱚ ᱱᱟᱦᱟᱜ ᱤᱧ ᱠᱚᱭᱮ ᱠᱟᱱᱟ, ᱵᱩᱡᱷᱟᱹᱣ? ᱦᱚᱸ, ᱦᱚᱸ᱾ ᱞᱮ, "ᱳ ᱵᱚᱫᱤ, ᱛᱳᱢᱟᱫᱮᱨ ᱰᱟᱝᱴᱟ ᱫᱟᱣ ᱱᱟ, ᱞᱮ ᱛᱳᱨᱴᱟ ᱦᱩᱲᱟᱵᱚ᱾" ᱟᱪᱪᱷᱟ᱾ ᱱᱚᱜᱼᱚ ᱱᱚᱝᱠᱟ ᱱᱟᱦᱟᱜ ᱤᱧ ᱠᱚᱭᱮ ᱠᱟᱱᱟ᱾ ᱦᱚᱸ᱾ ᱟᱫᱚᱧ ᱢᱮᱛᱟ, ᱟᱫᱚ ᱠᱟᱛᱮ ᱠᱚᱭᱚᱜ ᱟᱹᱧ ᱠᱟᱱᱟᱭ ᱠᱷᱟᱹᱞᱤ᱾ ᱟᱢ ᱥᱮᱫ? ᱦᱳᱭ᱾ ᱤ ᱵᱟᱵᱟ᱾ ᱟᱹᱞᱤᱧ ᱡᱟᱹᱱᱤᱡ ᱠᱷᱟᱱ ᱠᱟᱛᱮ ᱱᱩᱭ ᱫᱚ ᱠᱟᱛᱮ ᱞᱩᱛᱩᱨ ᱛᱮ ᱠᱷᱟᱴᱚ ᱜᱮᱭᱟᱭ᱾ ᱠᱟᱛᱮ ᱵᱟᱭ ᱟᱸᱡᱚᱢᱮᱜᱼᱟ᱾ ᱦᱟᱯᱮ ᱟᱨ ᱢᱤᱫ ᱫᱷᱟᱣ ᱡᱳᱨ ᱛᱮ ᱱᱟᱦᱟᱜ ᱠᱟᱛᱮᱧ ᱠᱚᱭ ᱞᱮᱜᱮ᱾ ᱦᱚᱸ, ᱦᱚᱸ᱾ ᱳ ᱵᱚᱫᱤ, ᱛᱳᱢᱟᱫᱮᱨ ᱰᱟᱝᱴᱟ ᱫᱟᱣ ᱱᱟ, ᱛᱳᱨᱴᱟ ᱦᱩᱲᱟᱵᱚ᱾ ᱟᱪᱪᱷᱟ᱾ ᱠᱟᱛᱮ ᱡᱮᱢᱱᱤ ᱟᱸᱡᱚᱢ ᱛᱤᱭᱳᱜ ᱠᱮᱜᱼᱟᱭ ᱥᱮ ᱵᱟᱝᱟ, ᱪᱮᱫ ᱭᱟᱭ ᱞᱟᱜᱟᱭ ᱞᱟᱜᱟ ᱠᱤᱫᱤᱧᱟ᱾ ᱦᱚᱸ᱾ ᱭᱟ, ᱚᱱᱮ ᱡᱮ ᱜᱚᱲᱟ ᱡᱚᱡᱚᱜ ᱠᱟᱱ ᱛᱟᱦᱮᱱᱟ ᱥᱮ, ᱡᱚᱱᱚᱜ ᱢᱩᱴᱤ ᱥᱟᱵ ᱠᱟᱛᱮ ᱜᱮ, ᱚᱱᱟ ᱡᱚᱱᱚᱜ ᱢᱩᱴᱤ ᱛᱮᱜᱮ ᱫᱚᱢᱮ ᱜᱷᱟᱹᱰᱭᱟᱹᱜ ᱠᱤᱫᱤᱧᱟ᱾ ᱟᱪᱪᱷᱟ, ᱟᱪᱪᱷᱟ, ᱟᱪᱪᱷᱟ᱾ ᱟᱨ ᱪᱮᱫ ᱮᱢ ᱞᱟᱹᱭᱟ, ᱢᱮᱛᱟᱢ ᱠᱟᱹᱱᱟᱹᱧ ᱯᱩᱠᱷᱨᱤ ᱞᱟᱛᱟᱨ ᱞᱟᱛᱟᱨ ᱛᱮ, ᱵᱟᱲᱜᱮ ᱞᱟᱛᱟᱨ ᱞᱟᱛᱟᱨ ᱛᱮ᱾ ᱦᱚᱸ, ᱦᱚᱸ᱾ ᱠᱟᱛᱮ ᱞᱮᱴᱚ ᱠᱚ ᱫᱚᱢᱮ ᱠᱚ ᱦᱤᱨᱤᱡ ᱟᱠᱟᱫᱼᱟ, ᱠᱟᱛᱮ ᱞᱮᱸᱡᱮᱫ ᱞᱮᱸᱡᱮᱫ ᱛᱮᱭᱟᱧ ᱫᱟᱹᱲ ᱠᱮᱫ ᱫᱚ᱾ ᱤ ᱵᱟᱵᱟ ᱨᱮ, ᱤ ᱵᱟᱵᱟ ᱨᱮ, ᱤ ᱵᱟᱵᱟ ᱨᱮ᱾ ᱢᱟᱥᱮ ᱧᱮᱞ ᱢᱮ ᱢᱤᱥᱴᱟᱨ ᱡᱮᱨᱮ, ᱦᱚᱸ᱾ ᱠᱟᱛᱮ ᱠᱩᱲᱵᱤ ᱠᱚ ᱥᱮᱸᱫᱽᱨᱟ ᱠᱚ ᱵᱚᱱᱫᱚᱭᱮᱫᱼᱟ ᱥᱮ ᱵᱟᱝᱟ? ᱱᱚᱣᱟ ᱫᱚ ᱵᱟᱭ ᱦᱩᱭ ᱫᱟᱲᱮᱭᱟᱜᱼᱟ᱾ ᱫᱮᱠ, ᱚᱠᱟ ᱨᱮ ᱵᱟᱝ ᱦᱩᱭᱩᱜᱼᱟ? ᱱᱚᱣᱟ ᱫᱚ ᱪᱤᱠᱟᱹᱛᱮ ᱦᱩᱭᱩᱜᱼᱟ? ᱫᱮᱠᱷᱩ ᱛᱩᱱᱤ ᱠᱩᱲᱵᱤ ᱵᱟᱹᱦᱩᱭ ᱞᱟᱜᱟ ᱠᱤᱫᱤᱧᱟ᱾ ᱱᱚᱣᱟ ᱫᱚ ᱦᱩᱭᱩᱜ ᱠᱟᱱᱟ ᱵᱷᱟᱥᱟ ᱜᱚᱱᱰᱚᱜᱳᱞ᱾ ᱪᱮᱫ ᱵᱷᱟᱥᱟᱭᱟ? ᱵᱷᱟᱥᱟ ᱢᱟᱥᱟ ᱫᱚ ᱪᱮᱫ ᱦᱚᱸ ᱵᱷᱟᱥᱟ ᱵᱟᱝᱠᱷᱟᱱ᱾ ᱦᱮᱴ᱾ ᱭᱟ, ᱱᱩᱠᱩ ᱠᱤ ᱛᱳᱲᱢᱳᱲ ᱠᱚᱫᱚ ᱠᱚ ᱵᱩᱡᱷᱟᱹᱣᱟ? ᱟᱢ ᱡᱩᱫᱤᱢ ᱞᱟᱹᱭ ᱠᱮᱭᱟ, "ᱳ ᱵᱳᱫᱤ, তোমাদের দাঁতটা দাও না, কাঠবিড়ালিকে হুড়াবো, তাহলে ᱮᱢ ᱠᱮᱢᱟᱭ᱾ ᱟᱨ ᱟᱢ ᱫᱚ ᱪᱮᱫ ᱮᱢ ᱞᱟᱹᱭᱫᱟ? ᱳ ᱵᱳᱫᱤ, ᱛᱳᱢᱟᱫᱮᱨ ᱰᱟᱝᱴᱟ ᱫᱟᱣ ᱱᱟ, ᱛᱳᱲᱴᱟ ᱦᱩᱲᱟᱵᱚ᱾ ᱤᱭᱟ, ᱟᱹᱞᱤᱧ ᱪᱮᱫᱟᱜ ᱵᱟᱭ ᱞᱟᱜᱟ ᱢᱮᱭᱟ? ᱤᱭᱟ, ᱟᱹᱞᱤᱧ ᱢᱟᱛᱚ ᱛᱳᱲ ᱜᱮ ᱱᱟᱦᱟᱜ ᱞᱤᱧ ᱦᱩᱲᱩᱝᱮ ᱞᱟᱹᱜᱤᱫ ᱫᱚ᱾ ᱚ, ᱛᱳᱲ ᱫᱚᱵᱤᱱ ᱦᱩᱲᱩᱝᱮ ᱠᱟᱱᱟ, ᱚᱱᱟ ᱛᱮᱜᱮ ᱛᱚ ᱠᱤᱱ ᱜᱩᱲᱫᱷᱟᱹᱣ ᱦᱚᱪᱚ ᱟᱠᱟᱱᱟᱢ ᱡᱚᱱᱚᱢ ᱢᱩᱴᱤ ᱟᱛᱮ ᱫᱚ᱾ ᱤ ᱵᱟᱵᱟ ᱨᱮ ᱵᱟᱵᱟ᱾